ᱡᱚᱦᱟᱨ ᱜᱮ, ᱤᱧ ᱜᱮ ᱥᱟᱠᱟᱨᱤᱭᱟ ᱦᱮᱢᱵᱨᱚᱢ, ᱟᱨ ᱟᱯᱮ ᱯᱮ ᱧᱮᱞᱮᱫᱼᱟ ᱱᱚᱣᱟ ᱥᱤᱠᱤ ᱦᱮᱢᱵᱨᱚᱢ ᱤᱭᱩᱴᱩᱵᱽ ᱪᱮᱱᱮᱞ᱾ ᱛᱚ ᱟᱯᱮ ᱥᱟᱱᱟᱢ ᱠᱚᱣᱟᱜ ᱟᱛᱟᱝ ᱫᱟᱨᱟᱢ ᱢᱮᱱᱟᱜᱼᱟ ᱱᱚᱣᱟ ᱤᱭᱩᱴᱩᱵᱽ ᱪᱮᱱᱮᱞ ᱨᱮ᱾ ᱱᱚᱣᱟ ᱚᱠᱟ ᱯᱮ ᱧᱮᱞᱮᱫ ᱠᱟᱱ, ᱱᱚᱣᱟ ᱨᱮ ᱠᱩᱠᱞᱤᱧ ᱮᱢᱟ ᱢᱚᱬᱮ ᱜᱚᱴᱮᱡ ᱵᱟᱭᱵᱮᱞ ᱠᱷᱚᱱᱟᱜ, ᱟᱨ ᱚᱱᱟ ᱫᱚ ᱥᱤᱨᱤᱭᱟᱞ ᱜᱮ ᱪᱟᱞᱟᱜᱼᱟ᱾ ᱚᱠᱟᱴᱟᱜ ᱫᱚ ᱡᱮᱞᱮᱠᱟ ᱮᱛᱚᱦᱚᱵ ᱢᱤᱫᱴᱮᱡ ᱠᱤᱛᱟᱹᱵ ᱨᱮᱱᱟᱜ ᱠᱷᱚᱱ ᱡᱩᱫᱤ ᱢᱤᱫᱴᱮᱡ ᱠᱩᱠᱞᱤᱧ ᱩᱰᱩᱠ ᱠᱟᱜ ᱠᱷᱟᱡ, ᱛᱚᱵᱮ ᱟᱨ ᱯᱩᱱᱭᱟ ᱠᱩᱠᱞᱤ ᱦᱚᱸ ᱚᱱᱟ ᱠᱤᱛᱟᱹᱵ ᱠᱷᱚᱡ ᱜᱤᱧ ᱩᱰᱩᱠᱟ᱾ ᱡᱮᱞᱮᱠᱟ ᱢᱚᱬᱮ ᱜᱚᱴᱮᱡ ᱠᱟᱛᱮ ᱠᱩᱠᱞᱤ, ᱡᱮᱞᱮᱠᱟ ᱡᱮᱱᱮᱥᱤᱥ ᱠᱷᱚᱡ ᱤᱧ ᱞᱟᱹᱭ ᱟᱵᱚᱱᱟ, ᱛᱚ ᱚᱱᱟ ᱡᱮᱱᱮᱥᱤᱥ ᱯᱩᱛᱷᱤ ᱠᱷᱚᱡ ᱜᱮ ᱱᱚᱣᱟ ᱢᱚᱬᱮ ᱜᱚᱴᱮᱡ ᱯᱩᱨᱟᱹᱣ ᱠᱩᱠᱞᱤ ᱫᱚᱧ ᱫᱚᱦᱚᱭᱟ᱾ ᱛᱚ ᱚᱱᱟ ᱞᱮᱠᱟᱛᱮ ᱟᱵᱚᱣᱟᱜ ᱥᱴᱟᱰᱤ ᱛᱷᱚᱲᱟ ᱜᱟᱱ ᱦᱩᱭᱩᱜᱼᱟ, ᱟᱨ ᱤᱱᱟᱹ ᱠᱟᱛᱮ ᱪᱮᱫ ᱦᱚᱸᱵᱚᱱ ᱪᱮᱫ ᱫᱟᱲᱮᱭᱟᱜᱼᱟ᱾ ᱟᱨ ᱡᱩᱫᱤ ᱦᱟᱸᱰᱮ ᱱᱟᱸᱰᱮ ᱠᱩᱠᱞᱤᱧ ᱫᱚᱦᱚ ᱞᱮᱠᱷᱟᱡ, ᱛᱚ ᱚᱠᱟᱴᱟᱜ ᱯᱩᱛᱷᱤᱢ ᱯᱟᱲᱦᱟᱣ ᱠᱮᱭᱟ? ᱡᱮᱞᱮᱠᱟ ᱡᱮᱱᱮᱥᱤᱥ ᱠᱷᱚᱡ ᱢᱤᱫᱴᱮᱱ, ᱦᱟᱱᱛᱮ ᱡᱚᱦᱚᱱ ᱥᱚᱫᱚᱨ ᱠᱷᱚᱱ ᱢᱤᱫᱴᱮᱱ, ᱥᱮ ᱚᱠᱟ ᱛᱟᱞᱟ ᱠᱚᱨᱮ ᱡᱚᱵ ᱠᱚᱨᱮ ᱠᱷᱚᱱ ᱢᱤᱫᱴᱮᱱ, ᱚᱱᱠᱟ ᱫᱚᱦᱚ ᱞᱮᱠᱷᱟᱡ ᱢᱟᱱᱮ ᱥᱮᱸᱫᱽᱨᱟ ᱵᱟᱲᱟᱭ ᱨᱮ ᱟᱯᱮ ᱯᱮ ᱠᱚᱥᱴᱚᱜᱼᱟ, ᱥᱮ ᱮᱱᱥᱟᱨ ᱮᱢᱚᱜ ᱨᱮ ᱟᱯᱮ ᱯᱮ ᱠᱚᱥᱴᱚᱜᱼᱟ᱾ ᱥᱮ ᱚᱱᱟ ᱠᱷᱟᱹᱛᱤᱨ ᱛᱮ ᱡᱟᱛᱮ ᱟᱯᱮ ᱦᱚᱸᱯᱮ ᱟᱞᱜᱟᱜ ᱟᱨ ᱪᱮᱪᱮᱫᱟᱜ ᱦᱚᱸ ᱦᱩᱭᱩᱜ ᱛᱟᱯᱮ, ᱚᱱᱟ ᱞᱟᱹᱜᱤᱫ ᱛᱮ ᱱᱚᱣᱟ ᱵᱷᱤᱰᱤᱭᱳ ᱫᱚᱧ ᱵᱮᱱᱟᱣᱮᱫ ᱠᱟᱱᱟ᱾ ᱟᱨ ᱚᱱᱟ ᱤᱭᱟᱹᱛᱮ ᱫᱮᱞᱟ ᱠᱩᱠᱞᱤ ᱥᱮᱫ ᱵᱚᱱ ᱮᱛᱚᱦᱚᱵᱟ᱾ ᱛᱮᱦᱮᱧᱟᱜ ᱚᱠᱟᱴᱟᱜ ᱤᱧ ᱠᱩᱠᱞᱤᱧ ᱮᱢ, ᱚᱱᱟ ᱠᱩᱠᱞᱤ ᱠᱚᱭ ᱛᱮᱞᱟᱭ ᱨᱩᱣᱟᱹᱲ ᱫᱟᱲᱮᱭᱟᱜ, ᱚᱠᱚᱭ ᱚᱱᱟ ᱮᱱᱥᱟᱨ ᱮ ᱮᱢ ᱫᱟᱲᱮᱭᱟᱜᱼᱟ, ᱩᱱᱠᱩᱣᱟᱜ ᱫᱚ ᱧᱩᱛᱩᱢ ᱧᱩᱢᱩᱜᱚᱜᱼᱟ ᱫᱟᱨᱟᱭ ᱠᱟᱱ ᱵᱷᱤᱰᱤᱭᱳ ᱨᱮ᱾ ᱡᱩᱫᱤ ᱟᱯᱮ ᱯᱮ ᱫᱩᱞᱟᱹᱲ ᱯᱮ ᱮᱢ ᱠᱷᱟᱱ, ᱥᱮ ᱟᱯᱮ ᱠᱚᱢᱮᱱᱴ ᱯᱮ ᱮᱢ ᱞᱮᱠᱷᱟᱱ, ᱮᱱᱥᱟᱨ ᱯᱮ ᱮᱢ ᱞᱮᱠᱷᱟᱱ, ᱛᱚ ᱟᱯᱮ ᱠᱚᱣᱟᱜ ᱧᱩᱛᱩᱢ ᱡᱟᱹᱨᱩᱲ ᱫᱟᱨᱟᱭ ᱠᱟᱱ ᱵᱷᱤᱰᱤᱭᱳ ᱨᱮᱧ ᱨᱚᱲ ᱥᱟᱰᱮᱭᱟ᱾ ᱛᱚ ᱫᱮᱞᱟ ᱠᱩᱠᱞᱤ ᱵᱚᱱ ᱮᱛᱚᱦᱚᱵ ᱞᱟᱹᱜᱤᱫ᱾ ᱯᱟᱹᱦᱤᱞᱟᱜ ᱫᱚ ᱱᱚᱣᱟ ᱜᱮ ᱡᱮ ᱟᱵᱨᱟᱦᱟᱢ ᱫᱚ ᱱᱚᱣᱟ ᱫᱷᱟᱹᱨᱛᱤ ᱨᱮ ᱛᱤᱱᱟᱹᱜ ᱫᱤᱱᱮ ᱛᱟᱦᱮᱸ ᱠᱟᱱᱟ ᱡᱤᱣᱮᱫ? ᱟᱨ ᱫᱚᱥᱟᱨᱟᱜ ᱫᱚ ᱱᱚᱣᱟ ᱜᱮ, ᱢᱟᱱᱣᱟ ᱠᱚ ᱟᱨ ᱡᱟᱱᱣᱟᱨ ᱠᱚᱫᱚ ᱛᱤᱥ ᱠᱚ ᱥᱤᱨᱡᱟᱹᱣ ᱦᱚᱪᱚ ᱞᱮᱱᱟ, ᱥᱮ ᱚᱠᱟ ᱦᱤᱞᱳᱜ ᱠᱚ ᱥᱤᱨᱡᱟᱹᱣ ᱦᱚᱪᱚ ᱞᱮᱱᱟ? ᱛᱮᱥᱟᱨᱟᱜ ᱫᱚ ᱱᱚᱣᱟ ᱜᱮ, ᱞᱚᱛ ᱨᱮᱱ ᱟᱯᱟᱛᱟᱜ ᱧᱩᱛᱩᱢ ᱫᱚ ᱪᱮᱫ ᱛᱟᱦᱮᱸ ᱠᱟᱱ ᱛᱟᱭᱟ? ᱯᱩᱱᱟᱜ ᱫᱚ ᱱᱚᱣᱟ ᱜᱮ, ᱚᱠᱚᱭ ᱚᱠᱛᱮ ᱠᱷᱚᱱ ᱢᱟᱱᱣᱟᱣᱟᱜ ᱩᱢᱮᱨ ᱫᱚ ᱠᱚᱢᱚᱜ ᱮᱦᱚᱵ ᱮᱱᱟ? ᱢᱚᱬᱮᱭᱟᱜ ᱫᱚ ᱱᱚᱣᱟ ᱜᱮ, ᱟᱵᱚ ᱥᱟᱱᱟᱢ ᱜᱮᱵᱚᱱ ᱵᱟᱲᱟᱭᱟ, ᱮᱫᱮᱱ ᱵᱟᱜᱟᱱ ᱛᱟᱞᱟᱨᱮ ᱢᱤᱫᱴᱮᱡ ᱜᱟᱰᱟ ᱛᱟᱦᱮᱸ ᱠᱟᱱᱟ, ᱟᱨ ᱚᱱᱟ ᱜᱟᱰᱟ ᱨᱮ ᱪᱟᱝᱜᱽᱲᱮ ᱛᱟᱦᱮᱸ ᱠᱟᱱᱟ ᱚᱱᱟ ᱜᱟᱰᱟ ᱨᱮᱱᱟᱜ᱾ ᱛᱚ ᱚᱱᱟ ᱜᱟᱰᱟ ᱨᱮᱱᱟᱜ ᱛᱤᱱᱟᱹᱜ ᱪᱟᱝᱜᱽᱲᱮ ᱛᱟᱦᱮᱸ ᱠᱟᱱᱟ? ᱛᱚ ᱴᱷᱤᱠ ᱜᱮᱭᱟ, ᱚᱠᱚᱭ ᱠᱚ ᱱᱚᱣᱟ ᱨᱮᱱᱟᱜ ᱮᱱᱥᱟᱨ ᱯᱮ ᱮᱢᱟ, ᱡᱟᱹᱨᱩᱲ ᱟᱯᱮ ᱠᱚᱣᱟᱜ ᱧᱩᱛᱩᱢ ᱫᱟᱨᱟᱭ ᱠᱟᱱ ᱵᱷᱤᱰᱤᱭᱳ ᱨᱮᱧ ᱨᱚᱲ ᱥᱟᱰᱮᱭᱟ ᱥᱮ ᱯᱮ ᱟᱸᱡᱚᱢ ᱯᱟᱲᱟᱜᱼᱟ᱾ ᱢᱮᱱᱠᱷᱟᱱ ᱢᱤᱫ ᱠᱟᱛᱷᱟ, ᱡᱮ ᱱᱤᱛ ᱯᱮ ᱧᱮᱞ ᱮᱫᱟ, ᱵᱟᱯᱮ ᱵᱟᱲᱟᱭ ᱨᱮᱦᱚᱸ ᱟᱯᱮ ᱯᱮ ᱚᱞ ᱮᱫᱟ, ᱚᱱᱠᱟ ᱫᱚ ᱵᱟᱝ᱾ ᱚᱠᱟᱴᱟᱜ ᱯᱮ ᱵᱟᱲᱟᱭᱟ ᱚᱱᱟ ᱫᱚ ᱫᱤᱥᱟᱹ ᱠᱟᱜ ᱯᱮ, ᱟᱨ ᱚᱠᱟᱴᱟᱜ ᱵᱟᱯᱮ ᱵᱟᱲᱟᱭᱟ ᱚᱱᱟ ᱫᱚ ᱧᱮᱞ ᱠᱟᱛᱮ ᱪᱮᱫ ᱯᱮ᱾ ᱤᱱᱟᱹ ᱯᱚᱨᱮ ᱨᱮ ᱫᱚᱲᱦᱟ ᱛᱮ ᱱᱚᱣᱟ ᱵᱷᱤᱰᱤᱭᱳ ᱨᱮ ᱦᱮᱡ ᱠᱟᱛᱮ ᱠᱚᱢᱮᱱᱴ ᱵᱚᱠᱥ ᱨᱮ ᱟᱯᱮ ᱩᱛᱛᱚᱨ ᱯᱮ ᱚᱞᱟ, ᱡᱟᱛᱮ ᱟᱯᱮᱭᱟᱜ ᱩᱛᱛᱚᱨ ᱠᱚ ᱥᱟᱹᱨᱤ᱾ ᱛᱚ ᱱᱚᱰᱮ ᱛᱤᱱᱟᱹᱜ ᱯᱮ ᱧᱮᱞᱮᱫ ᱠᱟᱱ, ᱥᱟᱱᱟᱢ ᱠᱚᱴᱷᱮᱱ ᱱᱚᱣᱟ ᱜᱤᱧ ᱱᱮᱦᱚᱨ ᱫᱟ, ᱛᱤᱱᱟᱹᱜ ᱯᱮ ᱫᱟᱲᱮᱭᱟᱜᱼᱟ ᱱᱚᱣᱟ ᱵᱷᱤᱰᱤᱭᱳ ᱥᱮᱭᱟᱨ ᱞᱟᱹᱜᱤᱫ ᱩᱱᱟᱹᱜ ᱥᱮᱭᱟᱨ ᱯᱮ, ᱡᱟᱛᱮ ᱟᱨ ᱮᱴᱟᱜ ᱠᱚ ᱵᱚᱭᱦᱟ ᱠᱚ ᱢᱤᱥᱨᱟ ᱠᱚᱦᱚᱸ ᱠᱚ ᱧᱮᱞ ᱫᱟᱲᱮᱭᱟᱜᱼᱟ ᱱᱚᱣᱟ ᱵᱷᱤᱰᱤᱭᱳ, ᱟᱨ ᱚᱱᱠᱟᱛᱮ ᱩᱱᱠᱩ ᱦᱚᱸ ᱮᱱᱥᱟᱨ ᱟᱯᱮ ᱠᱚ ᱞᱮᱠᱟ ᱠᱚ ᱮᱢ ᱫᱟᱲᱮᱭᱟᱜᱼᱟ, ᱟᱨ ᱚᱱᱠᱟᱛᱮ ᱩᱱᱠᱩ ᱦᱚᱸ ᱡᱟᱛᱮ ᱠᱚ ᱪᱮᱫ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱟᱭᱟ ᱠᱟᱛᱮ ᱥᱮᱭᱟᱨ ᱯᱮ, ᱡᱟᱛᱮ ᱟᱨ ᱮᱴᱟᱜ ᱦᱚᱲ ᱱᱚᱝᱠᱟ ᱠᱚ ᱧᱟᱢ ᱫᱟᱲᱮᱭᱟᱜᱼᱟ ᱟᱨ ᱮᱱᱥᱟᱨ ᱠᱚ ᱮᱢ ᱫᱟᱲᱮᱭᱟᱜᱼᱟ᱾ ᱛᱚ ᱴᱷᱤᱠ ᱜᱮᱭᱟ, ᱢᱟ ᱮᱱᱠᱷᱟᱱ ᱥᱟᱱᱟᱢ ᱠᱚ ᱡᱚᱦᱟᱨ ᱜᱮ᱾ ᱥᱟᱵᱥᱠᱨᱟᱭᱤᱵ ᱛᱟᱵᱚᱱ ᱯᱮ, ᱥᱚᱸᱜᱮ ᱛᱮ ᱜᱷᱟᱱᱴᱤ ᱵᱟᱴᱚᱱ ᱦᱚᱸ ᱡᱚᱴᱮᱫ ᱛᱚᱨᱟᱭ ᱛᱟᱵᱚᱱ ᱯᱮ, ᱡᱟᱛᱮ ᱱᱟᱣᱟ ᱵᱷᱤᱰᱤᱭᱳ ᱟᱯᱞᱳᱰ ᱨᱮ ᱟᱯᱮ ᱯᱮ ᱧᱟᱢ ᱫᱟᱲᱮᱭᱟᱜ᱾ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱚᱸᱜᱮ ᱛᱮ ᱠᱚᱢᱮᱱᱴ ᱛᱟᱵᱚᱱ ᱯᱮ᱾